ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ RS YouTube channel ᱨᱮ᱾ ᱛᱮᱦᱮᱧᱟᱜ ᱵᱷᱤᱰᱤᱭᱳ ᱨᱮᱫᱚ ᱢᱤᱫᱴᱮᱱ ᱟᱯᱠᱟᱢᱤᱝ ᱥᱟᱱᱛᱟᱞᱤ ᱯᱨᱚᱡᱮᱠᱴ ᱠᱮ ᱵᱟᱨᱮ ᱛᱤᱧ ᱞᱟᱹᱭ ᱵᱚᱱᱟ, ᱡᱟᱦᱟᱸ ᱯᱨᱚᱡᱮᱠᱴ ᱨᱮ ᱠᱟᱹᱢᱤᱭᱮᱫᱟ ᱞᱟᱠᱷᱟᱱ ᱥᱚᱨᱮᱱ᱾ ᱟᱨ ᱞᱟᱠᱷᱟᱱ ᱥᱚᱨᱮᱱ ᱫᱚ ᱟᱯᱮ ᱡᱚᱛᱚ ᱦᱚᱲ ᱯᱮ ᱵᱟᱲᱟᱭ ᱜᱮᱭᱟ, ᱥᱟᱱᱛᱟᱞᱤ ᱯᱷᱤᱞᱢ ᱤᱱᱰᱟᱥᱴᱨᱤ, ᱮᱞᱵᱟᱢ ᱤᱱᱰᱟᱥᱴᱨᱤ ᱨᱮᱱ ᱥᱩᱯᱟᱨ ᱥᱴᱟᱨ ᱠᱟᱱ ᱛᱟᱵᱚᱱᱟᱭ᱾ ᱟᱨᱦᱚᱸ ᱢᱤᱫᱴᱮᱡ ᱠᱟᱛᱷᱟ ᱯᱮ ᱵᱟᱲᱟᱭ ᱜᱮᱭᱟ, ᱞᱟᱠᱷᱟᱱ ᱥᱚᱨᱮᱱ ᱱᱤᱛ ᱦᱟᱹᱵᱤᱡ ᱛᱮ ᱡᱟᱦᱟᱸ ᱛᱤᱱᱟᱹᱜ ᱵᱷᱤᱰᱤᱭᱳ ᱩᱰᱩᱠ ᱠᱟᱜ, ᱚᱞᱢᱳᱥᱴ ᱥᱟᱱᱟᱢ ᱦᱤᱨᱳᱭᱤᱱ ᱥᱚᱸᱜᱮ ᱛᱮ ᱵᱷᱤᱰᱤᱭᱳ ᱩᱰᱩᱠ ᱪᱩᱠᱟᱹᱣ ᱠᱟᱜ᱾ ᱢᱚᱛᱞᱚᱵ ᱥᱟᱱᱟᱢ ᱦᱤᱨᱳᱭᱤᱱ ᱥᱟᱶᱛᱮ ᱵᱷᱤᱰᱤᱭᱳ ᱩᱰᱩᱠ ᱪᱩᱠᱟᱹᱣ ᱠᱟᱜ, ᱯᱷᱤᱞᱢ ᱮ ᱵᱮᱱᱟᱣ ᱪᱩᱠᱟᱹᱣ ᱠᱟᱜ᱾ ᱦᱟᱞᱟᱸᱠᱤ ᱥᱟᱱᱛᱟᱞᱤ ᱨᱮᱫᱚ ᱟᱹᱰᱤ ᱠᱚᱢ ᱯᱷᱤᱞᱢ ᱵᱮᱱᱟᱣ ᱠᱟᱱᱟ, ᱛᱚ ᱚᱱᱟᱛᱮ ᱮᱞᱵᱟᱢ ᱨᱮᱱᱟᱜ ᱵᱚᱱ ᱜᱟᱞᱢᱟᱨᱟᱜ ᱠᱷᱟᱡ ᱡᱟᱫᱟ ᱵᱮᱴᱟᱨ ᱛᱟᱦᱮᱱᱟ᱾ ᱛᱚ ᱱᱤᱛᱚᱜ ᱤᱧ ᱡᱟᱦᱟᱸᱴᱟᱜ ᱤᱧ ᱞᱟᱹᱭ ᱯᱮ ᱠᱟᱱᱟ, ᱚᱱᱟ ᱫᱚ ᱟᱯᱮ ᱞᱟᱹᱜᱤᱫ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱚᱱᱟ ᱫᱚ ᱦᱩᱭᱩᱜ ᱠᱟᱱᱟ ᱠᱤ ᱱᱤᱛᱚᱜ ᱟᱯᱠᱟᱢᱤᱝ ᱡᱟᱦᱟᱸ ᱯᱨᱚᱡᱮᱠᱴ, ᱭᱟᱱᱤ ᱟᱯᱠᱟᱢᱤᱝ ᱡᱟᱦᱟᱸ ᱮᱞᱵᱟᱢ ᱦᱤᱡᱩᱜ ᱠᱟᱱᱟ ᱞᱟᱠᱷᱟᱱ ᱥᱚᱨᱮᱱᱟᱜ, ᱚᱱᱟ ᱨᱮᱫᱚ ᱢᱤᱫᱴᱮᱱ ᱱᱟᱭᱟ ᱮᱠᱴᱟᱨᱥ ᱫᱚᱦᱚ ᱟᱠᱟᱫᱮᱭᱟ᱾ ᱟᱨ ᱩᱱᱤ ᱮᱠᱴᱟᱨᱥ ᱟᱜ ᱧᱩᱛᱩᱢ ᱫᱚ ᱦᱩᱭᱩᱜ ᱠᱟᱱᱟ ᱴᱤᱱᱟ ᱦᱮᱢᱵᱨᱚᱢ᱾ ᱥᱟᱱᱛᱟᱞ ᱯᱟᱨᱜᱟᱱᱟ ᱥᱮᱫ ᱠᱷᱚᱱ ᱢᱮᱱᱟᱭᱟ᱾ ᱟᱨ ᱟᱯᱮ ᱡᱚᱛᱚ ᱦᱚᱲ ᱯᱮ ᱵᱟᱲᱟᱭ ᱜᱮᱭᱟ, ᱴᱤᱱᱟ ᱦᱮᱢᱵᱨᱚᱢ ᱫᱚ ᱢᱤᱫᱴᱮᱡ ᱥᱟᱱᱛᱟᱞᱤ ᱨᱮᱱ ᱮᱠᱴᱨᱮᱥ ᱦᱚᱸ ᱠᱟᱱᱟᱭ ᱟᱨ ᱥᱤᱝᱜᱟᱨ ᱦᱚᱸ ᱠᱟᱱᱟᱭ, ᱴᱷᱤᱠ ᱥᱮ? ᱛᱚ ᱟᱭᱢᱟ ᱜᱟᱱ ᱩᱱᱤᱭᱟᱜ ᱮᱞᱵᱟᱢ ᱠᱚᱯᱮ ᱧᱮᱞ ᱵᱟᱲᱟ ᱟᱠᱟᱫ, ᱡᱟᱦᱟᱸ ᱫᱚ ᱴᱩᱰᱩ ᱠᱨᱤᱭᱮᱥᱚᱱ ᱟᱨ ᱨᱟᱢᱮᱥᱣᱚᱨ ᱯᱨᱚᱰᱟᱠᱥᱚᱱ, ᱭᱟ ᱛᱚ ᱟᱭᱢᱟ ᱚᱱᱠᱟ ᱤᱭᱩᱴᱩᱵᱽ ᱪᱮᱱᱮᱞ ᱨᱮᱯᱮ ᱧᱮᱞ ᱠᱚ ᱛᱤᱭᱳᱜ ᱟᱠᱟᱫᱮᱭᱟ ᱴᱤᱱᱟ ᱦᱮᱢᱵᱨᱚᱢ᱾ ᱛᱚ ᱴᱤᱱᱟ ᱦᱮᱢᱵᱨᱚᱢ ᱦᱚᱸᱯᱮ ᱵᱟᱲᱟᱭ ᱜᱮᱭᱟ᱾ ᱛᱚ ᱯᱷᱟᱨᱥᱴ ᱴᱟᱭᱤᱢ ᱞᱟᱠᱷᱟᱱ ᱫᱟ ᱟᱨ ᱴᱤᱱᱟ ᱦᱮᱢᱵᱨᱚᱢᱟᱜ ᱢᱤᱫᱴᱮᱡ ᱮᱞᱵᱟᱢ ᱦᱤᱡᱩᱜ ᱠᱟᱱᱟ ᱦᱟᱸᱜ᱾ ᱟᱨ ᱚᱱᱟ ᱚᱠᱟᱴᱟᱜ ᱤᱭᱩᱴᱩᱵᱽ ᱪᱮᱱᱮᱞ ᱨᱮ ᱦᱤᱡᱩᱜᱼᱟ, ᱚᱱᱟ ᱮᱞᱵᱟᱢ ᱨᱮᱭᱟᱜ ᱧᱩᱛᱩᱢ ᱪᱮᱫ ᱠᱟᱱᱟ, ᱚᱱᱟ ᱨᱮ ᱥᱤᱝᱜᱟᱨ ᱚᱠᱚᱭ ᱠᱟᱱᱟ ᱭᱟ ᱚᱠᱟ ᱨᱮᱠᱚ ᱥᱩᱴ ᱠᱟᱜᱼᱟ, ᱚᱱᱟ ᱠᱮ ᱵᱟᱨᱮ ᱛᱮᱫᱚ ᱱᱤᱛ ᱦᱟᱹᱵᱤᱡ ᱪᱮᱫ ᱜᱮ ᱤᱱᱯᱷᱚᱨᱢᱮᱥᱚᱱ ᱵᱟᱝ ᱦᱮᱡ ᱠᱟᱱᱟ᱾ ᱞᱮᱠᱤᱱ ᱞᱟᱠᱷᱟᱱ ᱥᱚᱨᱮᱱ ᱟᱭᱟᱜ ᱯᱷᱮᱥᱵᱩᱠ ᱨᱮ ᱯᱳᱥᱴ ᱞᱮᱫᱟᱭ ᱠᱤ ᱟᱯᱠᱟᱢᱤᱝ ᱡᱟᱦᱟᱸ ᱢᱚᱛᱞᱚᱵ ᱯᱨᱚᱡᱮᱠᱴ ᱨᱮ ᱠᱟᱹᱢᱤ ᱦᱩᱭᱩᱜ ᱠᱟᱱᱟ, ᱚᱱᱟ ᱯᱨᱚᱡᱮᱠᱴ ᱨᱮ ᱱᱟᱭᱟ ᱦᱤᱨᱳᱭᱤᱱ ᱫᱚ ᱠᱟᱱᱟᱭ ᱴᱤᱱᱟ ᱦᱮᱢᱵᱨᱚᱢ᱾ ᱛᱚ ᱟᱹᱰᱤ ᱡᱚᱞᱫᱤ ᱦᱟᱸᱜ ᱩᱱᱤ ᱚᱱᱟ ᱵᱷᱤᱰᱤᱭᱳ ᱵᱚᱱ ᱧᱮᱞ ᱧᱟᱢᱟ ᱟᱨ ᱩᱱᱤ ᱦᱟᱸᱜ ᱟᱵᱚ ᱡᱚᱛᱚ ᱤᱱᱯᱷᱚᱨᱢᱮᱥᱚᱱ ᱮ ᱮᱢᱟ ᱵᱚᱱᱟ ᱠᱤ ᱚᱠᱟᱴᱟᱜ ᱤᱭᱩᱴᱩᱵᱽ ᱪᱮᱱᱮᱞ ᱨᱮ ᱱᱚᱣᱟ ᱜᱟᱱᱟ ᱦᱟᱸᱜ ᱢᱚᱛᱞᱚᱵ ᱨᱤᱞᱤᱡᱽ ᱟᱠᱚ, ᱚᱠᱟᱴᱟᱜ ᱤᱭᱩᱴᱩᱵᱽ ᱪᱮᱱᱮᱞ ᱨᱮᱠᱚ ᱟᱯᱞᱳᱰᱟ ᱟᱨ ᱚᱠᱟᱴᱟᱜ ᱮᱞᱵᱟᱢ ᱨᱮᱭᱟᱜ ᱧᱩᱛᱩᱢ ᱠᱟᱱᱟ, ᱡᱚᱛᱚ ᱪᱤᱡᱽ ᱮ ᱞᱟᱹᱭ ᱵᱚᱱᱟ ᱞᱟᱠᱷᱟᱱ ᱥᱚᱨᱮᱱ᱾ ᱟᱜᱟᱨ ᱟᱯᱮ ᱞᱟᱠᱷᱟᱱ ᱥᱚᱨᱮᱱ ᱯᱮ ᱯᱷᱚᱞᱳᱭᱮᱫᱮᱭᱟ ᱢᱮᱱᱠᱷᱟᱱ ᱡᱮᱭᱥᱮ ᱠᱤ ᱤᱱᱥᱴᱟᱜᱨᱟᱢ ᱠᱚᱨᱮ ᱭᱟ ᱛᱚ ᱯᱷᱮᱥᱵᱩᱠ ᱠᱚᱨᱮ, ᱛᱚ ᱯᱮ ᱵᱟᱲᱟᱭ ᱜᱮᱭᱟ ᱦᱟᱸᱜ ᱟᱹᱰᱤ ᱡᱚᱞᱫᱤ᱾ ᱛᱚ ᱱᱚᱣᱟ ᱜᱮ ᱤᱱᱯᱷᱚᱨᱢᱮᱥᱚᱱ ᱮᱢᱚᱜ ᱨᱮᱭᱟᱜ ᱛᱟᱦᱮᱸ ᱠᱟᱱᱟ ᱱᱚᱣᱟ ᱵᱷᱤᱰᱤᱭᱳ ᱨᱮ᱾ ᱟᱨ ᱡᱚᱞᱫᱤ ᱠᱷᱚᱱ ᱡᱚᱞᱫᱤ ᱤᱧᱟᱹᱜ ᱤᱭᱩᱴᱩᱵᱽ ᱪᱮᱱᱮᱞ ᱡᱟᱦᱟᱸ ᱫᱚ RS YouTube channel ᱭᱟᱱᱤ ᱨᱟᱡᱮᱥ ᱥᱚᱨᱮᱱ official YouTube channel ᱠᱟᱱᱟ, ᱚᱱᱟ ᱥᱟᱵᱥᱠᱨᱟᱭᱤᱵ ᱯᱮ᱾ ᱪᱮᱫᱟᱜ ᱥᱮ ᱥᱟᱱᱛᱟᱞᱤ ᱯᱷᱤᱞᱢ ᱤᱱᱰᱟᱥᱴᱨᱤ ᱥᱮ ᱨᱤᱞᱮᱴᱮᱰ ᱱᱚᱰᱮ ᱚᱱᱠᱟ ᱜᱮ ᱤᱱᱯᱷᱚᱨᱢᱮᱥᱚᱱ ᱟᱯᱮ ᱡᱚᱛᱚ ᱠᱚ ᱦᱟᱢᱮᱥᱟ ᱯᱮ ᱧᱟᱢᱟ᱾ ᱟᱨ ᱱᱚᱝᱠᱟ ᱜᱮ ᱡᱟᱦᱟᱸᱴᱟᱜ ᱥᱟᱱᱛᱟᱞᱤ ᱨᱮᱠᱚ ᱟᱯᱰᱮᱴᱥ ᱦᱤᱡᱩᱜᱼᱟ, ᱛᱚ ᱚᱱᱟ ᱦᱚᱸ ᱟᱯᱮ ᱥᱟᱱᱟᱢ ᱠᱷᱚᱱ ᱞᱟᱦᱟ ᱨᱤᱧ ᱮᱢᱟ ᱯᱮᱭᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱤᱛ ᱦᱟᱹᱵᱤᱡ ᱛᱮ ᱱᱚᱣᱟ ᱵᱷᱤᱰᱤᱭᱳ ᱧᱮᱞ ᱞᱟᱹᱜᱤᱫ ᱛᱮ, ᱟᱨ ᱤᱧᱟᱹᱜ ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾